ᱦᱮᱞᱳ ᱜᱟᱛᱮ ᱠᱚ, ᱡᱚᱦᱟᱨ ᱜᱮ᱾ ᱥᱟᱹᱜᱩᱱ ᱫᱟᱨᱟᱢ ᱢᱮᱱᱟᱜᱼᱟ ᱱᱚᱣᱟ ᱤᱧᱟᱹᱜ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ᱾ ᱟᱨ ᱜᱟᱛᱮ ᱠᱚ, ᱱᱤᱛᱚᱜ ᱤᱧ ᱴᱨᱮᱱ ᱨᱮ ᱢᱤᱱᱟᱹᱧᱟ ᱟᱨ ᱟᱯᱮ ᱵᱞᱚᱜᱥ ᱵᱷᱤᱰᱤᱭᱳᱧ ᱩᱫᱩᱜ ᱵᱚᱱᱟ ᱡᱮ ᱚᱠᱟᱛᱮᱧ ᱪᱟᱞᱟᱜ ᱠᱟᱱᱟ ᱟᱨ ᱚᱠᱟᱨᱮᱧ ᱦᱤᱡᱩᱜ ᱠᱟᱱᱟ ᱥᱮ ᱪᱟᱞᱟᱜ ᱠᱟᱱᱟ, ᱡᱟᱦᱟᱸ ᱜᱮᱯᱮ ᱢᱮᱱ᱾ ᱡᱩᱫᱤ ᱯᱮ ᱢᱮᱱ ᱠᱷᱟᱱ ᱤᱧ ᱦᱤᱥᱟᱹᱵ ᱫᱚ ᱱᱤᱛᱚᱜ ᱫᱚᱧ ᱦᱤᱡᱩᱜ ᱠᱟᱱᱟ ᱚᱱᱟ ᱡᱟᱭᱜᱟ, ᱡᱟᱦᱟᱸ ᱡᱟᱭᱜᱟ ᱨᱮ, ᱟᱨ ᱟᱯᱮ ᱦᱤᱥᱟᱹᱵ ᱫᱚ ᱚᱱᱟ ᱡᱟᱭᱜᱟᱧ ᱪᱟᱞᱟᱜ ᱠᱟᱱᱟ, ᱡᱟᱦᱟᱸ ᱫᱚ ᱟᱯᱮ ᱵᱚᱱ ᱵᱟᱰᱟᱭ ᱫᱟᱲᱮᱭᱟᱜᱼᱟ᱾ ᱟᱨ ᱱᱤᱛᱚᱜ ᱞᱟᱜᱽᱵᱷᱟᱜᱽ 3:30 ᱵᱟᱡᱟᱜ ᱠᱟᱱᱟ ᱟᱨ ᱟᱵᱚ ᱵᱚᱱ ᱧᱮᱞ ᱫᱟᱲᱮᱭᱟᱜᱼᱟ ᱥᱮᱛᱟᱜ ᱠᱟᱛᱮ ᱡᱮ ᱤᱧ ᱚᱠᱟᱧ ᱪᱟᱞᱟᱜ ᱠᱟᱱᱟ ᱟᱨ ᱪᱮᱫ ᱞᱟᱹᱜᱤᱫ ᱤᱧ ᱪᱟᱞᱟᱜ ᱠᱟᱱᱟ᱾ ᱴᱷᱤᱠ ᱜᱮᱭᱟ ᱜᱟᱛᱮ ᱠᱚ, ᱟᱯᱮ ᱵᱷᱤᱰᱤᱭᱳ ᱠᱚᱱᱴᱤᱱᱤᱭᱩ ᱨᱮ ᱛᱟᱦᱮᱱ ᱯᱮ᱾ ᱤᱧ ᱦᱚᱞᱟ ᱵᱷᱤᱰᱤᱭᱳ ᱵᱟᱹᱧ ᱵᱮᱱᱟᱣ ᱫᱟᱲᱮᱭᱟᱫᱟ, ᱟᱨ ᱢᱚᱡᱽ ᱛᱮ ᱵᱟᱝ ᱠᱮᱢᱮᱨᱟᱜ ᱠᱟᱱ ᱛᱟᱦᱮᱱᱟ, ᱞᱟᱭᱤᱴ ᱵᱟᱝ ᱧᱮᱞᱚᱜ ᱠᱟᱱ ᱛᱟᱦᱮᱱᱟ᱾ ᱢᱮᱱᱠᱷᱟᱱ ᱱᱤᱛᱚᱜ ᱱᱚᱜᱼᱚᱭ ᱴᱨᱮᱱ ᱨᱮᱧ ᱫᱮᱡ ᱟᱠᱟᱱᱟ ᱟᱨ ᱱᱚᱜᱼᱚᱭ ᱵᱷᱤᱰᱤᱭᱳᱧ ᱵᱮᱱᱟᱣ ᱮᱫᱟ᱾ ᱟᱪᱪᱷᱟ, ᱜᱟᱛᱮ ᱠᱚ, ᱛᱤᱭᱟᱹᱜ ᱠᱮᱜᱼᱟᱹᱧ ᱚᱱᱟ ᱥᱴᱮᱥᱚᱱ ᱟᱨ ᱟᱵᱚ ᱦᱟᱸᱜ ᱤᱧ ᱫᱮᱠᱷᱟᱣ ᱵᱚᱱᱟ ᱡᱮ ᱚᱠᱟ ᱥᱴᱮᱥᱚᱱ ᱠᱟᱱᱟ᱾ ᱟᱨ ᱱᱚᱣᱟ ᱫᱚ ᱢᱟᱱᱫᱟᱨ ᱦᱤᱞ ᱥᱴᱮᱥᱚᱱ ᱠᱟᱱᱟ᱾ ᱟᱨ ᱢᱟᱱᱫᱟᱨ ᱦᱤᱞ ᱥᱴᱮᱥᱚᱱ ᱨᱮᱧ ᱯᱷᱮᱰ ᱮᱱᱟ ᱱᱤᱛᱚᱜ 4 ᱵᱟᱡᱮ, 4 ᱵᱟᱡᱽ ᱠᱮ 3 ᱢᱤᱱᱤᱴ ᱨᱮ᱾ ᱛᱚ ᱴᱷᱤᱠ ᱜᱮᱭᱟ, ᱱᱚᱸᱰᱮ ᱠᱷᱚᱡ ᱟᱨ ᱚᱠᱟ ᱦᱟᱸᱜ ᱵᱚᱱ ᱪᱟᱞᱟᱜᱼᱟ, ᱚᱱᱟ ᱵᱚᱱ ᱧᱮᱞᱟ ᱠᱤᱪᱷᱩ ᱜᱷᱟᱹᱲᱤᱡ ᱯᱚᱨᱮ ᱦᱟᱸᱜ᱾ ᱟᱨ ᱱᱤᱛᱚᱜ ᱥᱤᱢ ᱨᱟᱜ ᱟᱠᱟᱱᱟ, ᱟᱨ ᱚᱠᱟ ᱪᱟᱞᱟᱣ ᱦᱩᱭᱩᱜᱼᱟ ᱚᱠᱟ ᱵᱟᱝ, ᱚᱱᱟ ᱟᱵᱚ ᱱᱤᱥᱪᱚᱭ ᱵᱚᱱ ᱵᱟᱰᱟᱭ ᱫᱟᱲᱮᱭᱟᱜᱼᱟ᱾ ᱱᱚᱜᱼᱚᱭ ᱯᱮ ᱧᱮᱞ ᱫᱟᱲᱮᱭᱟᱜᱼᱟ, ᱱᱚᱣᱟ ᱫᱚ ᱢᱟᱱᱫᱟᱨ ᱦᱤᱞ ᱥᱴᱮᱥᱚᱱ ᱠᱟᱱᱟ, ᱡᱟᱦᱟᱸ ᱫᱚ ᱱᱚᱰᱮᱧ ᱯᱷᱮᱰ ᱮᱱᱟ ᱟᱨ ᱱᱚᱰᱮ ᱜᱮ ᱥᱮᱛᱟᱜ ᱦᱟᱹᱵᱤᱡ ᱤᱧ ᱡᱤᱨᱟᱹᱜᱼᱟ᱾ ᱱᱚᱜᱼᱚᱭ ᱯᱮ ᱧᱮᱞᱟ, ᱱᱚᱰᱮ ᱜᱮ ᱯᱨᱳᱜᱨᱟᱢ ᱦᱩᱭᱩᱜ ᱛᱟᱦᱮᱱᱟ, ᱡᱟᱦᱟᱸ ᱫᱚ ᱢᱟᱱᱫᱟᱨ ᱵᱩᱨᱩ ᱨᱮ ᱡᱚᱠᱷᱚᱱ ᱠᱚ ᱦᱤᱡᱩᱜ ᱛᱟᱦᱮᱱᱟ ᱡᱟᱦᱟᱸᱭ ᱯᱩᱡᱟᱹ ᱞᱟᱹᱜᱤᱫ, ᱟᱨ ᱱᱚᱰᱮ ᱜᱮ ᱢᱮᱞᱟ ᱠᱚ ᱞᱟᱜᱟᱜ ᱛᱟᱦᱮᱱᱟ, ᱱᱚᱰᱮ ᱜᱮ ᱯᱨᱳᱜᱨᱟᱢ ᱦᱩᱭᱩᱜ ᱛᱟᱦᱮᱱᱟ᱾ ᱟᱨ ᱱᱚᱜᱼᱚᱭ ᱯᱮ ᱧᱮᱞᱟ, ᱱᱚᱣᱟ ᱫᱚ ᱢᱟᱱᱫᱟᱨ ᱦᱤᱞ ᱪᱟᱞᱟᱜ ᱰᱟᱦᱟᱨ ᱠᱟᱱᱟ, ᱡᱟᱦᱟᱸ ᱫᱚ ᱢᱟᱱᱫᱟᱨ ᱵᱩᱨᱩ ᱪᱟᱞᱟᱜ ᱰᱟᱦᱟᱨ᱾ ᱟᱨ ᱱᱚᱣᱟ ᱠᱚᱨᱮ ᱯᱮ ᱧᱮᱞᱟ ᱪᱮᱫ ᱞᱮᱠᱟ ᱠᱚ ᱪᱟᱥ ᱠᱟᱜᱼᱟ, ᱟᱨ ᱮᱠᱮᱱ ᱜᱩᱦᱩᱢ ᱠᱚ ᱪᱟᱥ ᱠᱟᱫᱟ ᱟᱨ ᱱᱚᱣᱟ ᱠᱚᱨᱮ᱾ ᱟᱨ ᱤᱧ ᱩᱫᱩᱜ ᱯᱮᱭᱟ, ᱱᱚᱣᱟ ᱜᱮ ᱢᱟᱱᱫᱟᱨ ᱵᱩᱨᱩ ᱰᱟᱦᱟᱨ ᱠᱟᱱᱟ᱾ ᱟᱨ ᱱᱚᱣᱟ ᱯᱮ ᱧᱮᱞ ᱧᱟᱢᱟ ᱡᱮ ᱱᱚᱣᱟ ᱫᱚ ᱢᱟᱱᱫᱟᱨ ᱵᱩᱨᱩ ᱠᱟᱱᱟ᱾ ᱟᱨ ᱱᱤᱛ ᱦᱚᱸ ᱞᱟᱜᱽᱵᱷᱟᱜᱽ ᱟᱨ 1 ᱠᱤᱞᱳᱢᱤᱴᱟᱨ ᱜᱟᱱ ᱪᱟᱞᱟᱣ ᱦᱩᱭᱩᱜ ᱛᱤᱧᱟᱹ᱾ ᱛᱚ ᱫᱮᱞᱟᱝ ᱱᱚᱜᱼᱚᱭ ᱪᱟᱞᱟᱜ ᱠᱟᱱ ᱜᱮᱭᱟ᱾ ᱟᱨ ᱪᱟᱸᱫᱚ ᱯᱮ ᱧᱮᱞᱮᱭᱟ, ᱛᱤᱱᱟᱹᱜ ᱢᱚᱡᱽ ᱮ ᱧᱮᱞᱚᱜ ᱠᱟᱱᱟ᱾ ᱟᱨ ᱱᱚᱜᱼᱚᱭ ᱯᱮ ᱧᱮᱞᱟ ᱛᱩᱲᱤ ᱠᱚᱦᱚᱸ ᱛᱤᱱᱟᱹᱜ ᱢᱚᱡᱽ ᱵᱟᱦᱟᱣ ᱠᱟᱱᱟ᱾ ᱟᱨ ᱡᱚᱦᱟᱨ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱱᱚᱣᱟ ᱤᱧᱟᱹᱜ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ᱾ ᱟᱨ ᱜᱟᱛᱮ ᱠᱚ, ᱛᱮᱦᱮᱧ ᱤᱧ ᱯᱩᱭᱞᱩ ᱫᱷᱚᱢ, ᱯᱩᱭᱞᱩ ᱵᱟᱨ, ᱯᱷᱟᱥᱴ ᱴᱟᱭᱤᱢ ᱢᱟᱱᱫᱟᱨ ᱵᱩᱨᱩᱧ ᱥᱮᱴᱮᱨ ᱟᱠᱟᱱᱟ᱾ ᱟᱨ ᱱᱚᱜᱼᱚᱭ ᱛᱤᱭᱟᱹᱜ ᱡᱩᱛ ᱠᱟᱫᱟ ᱦᱟᱸᱜ, ᱟᱨ ᱛᱷᱚᱲᱟ ᱜᱷᱟᱹᱲᱤᱡ ᱠᱷᱟᱡ ᱜᱮ ᱦᱟᱱᱟ ᱧᱮᱞ ᱧᱟᱢᱚᱜ ᱠᱟᱱᱟ ᱛᱟᱭᱚᱢ ᱥᱮᱫ᱾ ᱟᱨ ᱛᱮᱦᱮᱧ ᱯᱷᱟᱥᱴ ᱵᱟᱨ 2025 ᱨᱮᱱᱟᱜ ᱱᱤᱭᱩ ᱥᱟᱞ ᱨᱮ ᱯᱷᱟᱥᱴ ᱵᱟᱨ ᱵᱤᱦᱟᱨ ᱨᱮᱱᱟᱜ ᱫᱷᱟᱹᱨᱛᱤ ᱫᱷᱩᱲᱤᱧ ᱞᱮᱵᱮᱫ ᱠᱮᱜᱼᱟ᱾ ᱟᱨ ᱯᱷᱟᱥᱴ ᱵᱟᱨ ᱤᱧ ᱱᱚᱣᱟ ᱢᱟᱱᱫᱟᱨ ᱵᱩᱨᱩᱧ ᱥᱮᱴᱮᱨ ᱟᱠᱟᱱᱟ᱾ ᱟᱨ ᱟᱹᱣᱨᱤᱧ ᱛᱤᱭᱳᱜᱟ, ᱱᱤᱛᱚᱜ ᱛᱤᱭᱳᱜ ᱠᱟᱛᱮ ᱟᱨᱚᱧ ᱫᱮᱠᱷᱟᱣ ᱟᱵᱚᱱᱟ ᱛᱤᱭᱳᱜ ᱡᱩᱛ ᱞᱟᱹᱜᱤᱫ᱾ ᱟᱨ ᱟᱹᱰᱤ ᱵᱮᱥ, ᱟᱹᱰᱤ ᱱᱟᱯᱟᱭᱤᱧ ᱵᱩᱡᱷᱟᱹᱣᱮᱫ ᱠᱟᱱᱟ ᱡᱮ ᱡᱟᱦᱟᱸ ᱢᱚᱱᱮ ᱛᱟᱦᱮᱸ ᱞᱮᱱ ᱛᱤᱧᱟᱹ᱾ ᱟᱨ ᱠᱷᱟᱥ ᱠᱟᱛᱷᱟᱧ ᱞᱟᱹᱭ ᱠᱷᱟᱡ, ᱤᱧ ᱫᱚ ᱱᱤᱛᱚᱜ ᱴᱩᱨᱤᱥᱴ ᱞᱟᱹᱜᱤᱫ ᱤᱧ ᱩᱰᱩᱠ ᱠᱟᱱᱟ, ᱡᱟᱦᱟᱸ ᱛᱮᱵᱚᱱ ᱢᱮᱱ ᱠᱮᱭᱟ ᱴᱨᱟᱵᱷᱮᱞᱤᱝ ᱦᱩᱭᱩᱜ ᱠᱟᱱᱟ ᱟᱯᱱᱟᱨ ᱞᱟᱭᱤᱯᱷ ᱨᱮ, ᱡᱮ ᱯᱷᱮᱢᱟᱥ ᱯᱷᱮᱢᱟᱥ ᱡᱟᱦᱟᱸ ᱜᱮ ᱥᱩᱨ ᱥᱩᱯᱩᱨ ᱠᱚᱨᱮ ᱡᱟᱭᱜᱟ ᱢᱮᱱᱟᱜ, ᱚᱱᱟ ᱠᱚᱨᱮ ᱧᱮᱞ ᱡᱚᱝ ᱞᱟᱹᱜᱤᱫ᱾ ᱚᱱᱟ ᱤᱭᱟᱹᱛᱮ ᱤᱧ ᱯᱮᱦᱞᱤ ᱵᱟᱨ 2025 ᱨᱮ ᱤᱧ ᱱᱤᱛᱤᱧ ᱥᱚᱦᱚᱨ ᱥᱮᱴᱮᱨ ᱡᱩᱛ ᱠᱟᱱᱟ ᱦᱟᱸᱜ, ᱟᱨᱤᱧ ᱛᱤᱭᱟᱹᱜ ᱞᱟᱹᱜᱤᱫ᱾ ᱟᱨ ᱛᱤᱭᱟᱹᱜ ᱠᱟᱛᱮ ᱟᱯᱮ ᱤᱧ ᱫᱮᱠᱷᱟᱣ ᱵᱚᱱᱟ᱾ ᱱᱚᱜᱼᱚᱭ ᱟᱨ ᱠᱮᱵᱚᱞ ᱠᱷᱟᱱ ᱜᱮ ᱤᱧᱤᱧ ᱥᱚᱦᱚᱨ ᱥᱮᱴᱮᱨᱚᱜᱼᱟ᱾ ᱞᱟᱜᱽᱵᱷᱟᱜᱽ ᱟᱨ 5 ᱢᱤᱱᱤᱴ ᱜᱟᱱ ᱞᱟᱜᱟᱣ ᱤᱧᱟᱹ ᱚᱱᱟ ᱛᱤᱭᱟᱹᱜ ᱛᱮ᱾ ᱟᱨ ᱛᱤᱭᱟᱹᱜ ᱠᱟᱛᱮ ᱟᱵᱚ ᱢᱟᱱᱫᱟᱨ ᱵᱩᱨᱩ ᱪᱮᱛᱟᱱ ᱨᱮ ᱧᱮᱞ ᱵᱚᱱ ᱪᱮᱫ ᱞᱮᱠᱟ ᱢᱮᱱᱟᱜᱼᱟ, ᱪᱮᱫ ᱞᱮᱠᱟ ᱫᱚ ᱵᱟᱝ᱾ ᱟᱨ ᱫᱮᱞᱟᱝ ᱛᱚᱵᱮ ᱵᱚᱱ ᱧᱮᱞ ᱞᱟᱹᱜᱤᱫ᱾ ᱟᱨ ᱟᱹᱰᱤ ᱨᱟᱹᱥᱠᱟᱹ, ᱟᱹᱰᱤ ᱵᱮᱥ ᱤᱧ ᱵᱩᱡᱷᱟᱹᱣᱮᱫ ᱠᱟᱱᱟ᱾ ᱟᱨ ᱱᱚᱣᱟ ᱤᱧᱟᱹᱜ ᱴᱨᱟᱵᱷᱮᱞᱤᱝ ᱡᱟᱣᱜᱮ ᱥᱚᱯᱷᱚᱞ ᱠᱚᱜ ᱢᱟ, ᱱᱟᱯᱟᱭ ᱵᱟᱲᱮ ᱛᱟᱦᱮᱸ ᱠᱚᱜ ᱢᱟ᱾ ᱫᱮᱞᱟᱝ ᱤᱧ ᱩᱫᱩᱜ ᱵᱚᱱᱟ ᱞᱟᱦᱟ ᱥᱮᱫ ᱪᱮᱫ ᱠᱚᱧ ᱫᱮᱠᱷᱟᱣ ᱫᱟᱲᱮᱭᱟᱵᱚᱱ ᱠᱟᱱᱟ, ᱚᱱᱟ ᱵᱚᱱ ᱧᱮᱞ ᱡᱚᱝᱟ᱾ ᱱᱚᱜᱼᱚᱭ ᱯᱮ ᱧᱮᱞᱟ, ᱱᱚᱜᱼᱚᱭ ᱵᱚᱞᱚᱜ ᱠᱟᱱᱟ ᱱᱤᱛᱚᱜ ᱫᱚ᱾ ᱟᱨ ᱱᱚᱰᱮ ᱯᱮ ᱧᱮᱞᱟ, ᱱᱚᱣᱟ ᱰᱟᱦᱟᱨ ᱫᱷᱟᱨᱮ ᱨᱮ ᱢᱤᱫᱴᱮᱡ ᱵᱳᱨᱰ ᱢᱮᱱᱟᱜᱼᱟ, ᱡᱟᱦᱟᱸ ᱫᱚ ᱱᱚᱣᱟ ᱵᱳᱨᱰ ᱨᱮ ᱪᱮᱫ ᱠᱚ ᱮᱢ ᱠᱟᱫᱟ, ᱫᱮᱞᱟ ᱵᱚᱱ ᱧᱮᱞᱮᱫ ᱠᱟᱱᱟ ᱦᱟᱸᱜ᱾ ᱟᱵᱚ ᱵᱚᱱ ᱵᱟᱲᱟᱭ ᱫᱟᱲᱮᱭᱟᱜᱼᱟ ᱡᱮ ᱱᱚᱣᱟ ᱵᱳᱨᱰ ᱪᱮᱫ ᱵᱳᱨᱰ ᱠᱟᱱᱟ᱾ ᱟᱨ ᱱᱚᱜᱼᱚᱭ ᱧᱮᱞᱮᱫ ᱠᱟᱱᱟ ᱡᱮ ᱱᱚᱣᱟ ᱵᱳᱨᱰ ᱨᱮᱫᱚ ᱱᱚᱣᱟ ᱠᱚ ᱚᱞ ᱠᱟᱜ ᱡᱮ ᱢᱮᱱᱛᱮ ᱱᱚᱣᱟ ᱡᱟᱭᱜᱟ ᱨᱮ ᱱᱚᱰᱮ ᱱᱚᱣᱟ ᱢᱟᱱᱫᱟᱨ ᱵᱩᱨᱩ ᱨᱮ ᱪᱮᱫ ᱪᱮᱫ ᱠᱚ ᱛᱷᱟᱯᱚᱱ ᱢᱮᱱᱟᱜᱼᱟ, ᱱᱚᱣᱟ ᱢᱟᱱᱫᱟᱨ ᱵᱩᱨᱩ ᱵᱷᱤᱛᱨᱤ ᱨᱮ ᱟᱨ ᱱᱤᱭᱟᱹ ᱟᱰᱮᱯᱟᱥᱮ ᱱᱚᱣᱟ ᱵᱩᱨᱩ ᱫᱷᱟᱨᱮ ᱨᱮ ᱪᱮᱫ ᱠᱚ ᱛᱷᱟᱯᱚᱱ ᱢᱮᱱᱟᱜᱼᱟ, ᱚᱱᱟ ᱠᱚᱜᱮ ᱠᱚ ᱚᱞ ᱟᱠᱟᱫᱟ᱾ ᱟᱨ ᱱᱚᱜᱼᱚᱭ ᱤᱧ ᱪᱟᱞᱟᱜ ᱠᱟᱱᱟ ᱱᱤᱛᱚᱜ ᱫᱚ ᱚᱠᱟ ᱥᱮᱫ ᱞᱮᱠᱟᱛᱮ ᱢᱟᱱᱫᱟᱨ ᱵᱩᱨᱩ ᱠᱚ ᱵᱚᱞᱚᱜᱼᱟ, ᱠᱚ ᱫᱮᱡᱚᱜᱼᱟ, ᱚᱱᱟ ᱨᱮᱱᱟᱜ ᱰᱟᱦᱟᱨᱤᱧ ᱯᱟᱸᱡᱟᱭᱮᱫ ᱠᱟᱱᱟ᱾ ᱟᱨ ᱱᱚᱜᱼᱚᱭ ᱤᱧ ᱛᱤᱭᱳᱜ ᱠᱮᱜᱼᱟ, ᱱᱚᱣᱟ ᱜᱮ ᱢᱮᱱ ᱜᱮᱴ ᱫᱚ ᱦᱩᱭᱱᱟ, ᱡᱟᱦᱟᱸ ᱵᱚᱱ ᱧᱮᱞ ᱫᱟᱲᱮᱭᱟᱜᱼᱟ᱾ ᱱᱚᱜᱼᱚᱭ ᱯᱮ ᱧᱮᱞ ᱫᱟᱲᱮᱭᱟᱜᱼᱟ, ᱱᱚᱰᱮ ᱢᱮᱱ ᱜᱮᱴ ᱛᱮ ᱵᱚᱞᱚᱜ ᱞᱟᱦᱟ ᱨᱮᱜᱮ ᱟᱵᱚ ᱵᱚᱱ ᱧᱮᱞ ᱫᱟᱲᱮᱭᱟᱜᱼᱟ, ᱱᱚᱰᱮ ᱫᱚ ᱢᱤᱫᱴᱮᱡ ᱫᱟᱜ ᱛᱟᱞᱟᱨᱮ ᱢᱚᱱᱫᱤᱨ ᱢᱮᱱᱟᱜᱼᱟ, ᱡᱟᱦᱟᱸ ᱫᱚ ᱱᱚᱣᱟ ᱫᱚ ᱦᱤᱱᱫᱩ ᱠᱚᱣᱟᱜ ᱢᱚᱱᱫᱤᱨ ᱠᱟᱱᱟ᱾ ᱟᱨ ᱱᱚᱣᱟ ᱜᱟᱹᱰᱭᱟᱹ ᱯᱮ ᱧᱮᱞᱟ, ᱱᱚᱣᱟ ᱜᱟᱹᱰᱭᱟᱹ ᱛᱟᱞᱟ ᱨᱮᱜᱮ ᱢᱤᱫ ᱢᱚᱱᱫᱤᱨ ᱢᱮᱱᱟᱜᱼᱟ᱾ ᱟᱨ ᱦᱮᱞᱳ ᱜᱟᱛᱮ, ᱱᱚᱣᱟ ᱯᱮ ᱧᱮᱞ ᱫᱟᱲᱮᱭᱟᱜᱼᱟ, ᱱᱚᱣᱟ ᱜᱟᱹᱰᱭᱟᱹ ᱡᱟᱦᱟᱸ ᱧᱮᱞᱚᱜ ᱠᱟᱱᱟ, ᱟᱨ ᱱᱚᱣᱟ ᱵᱩᱨᱩ ᱧᱚᱜ ᱨᱮ ᱢᱚᱱᱫᱤᱨ ᱧᱮᱞᱚᱜ ᱠᱟᱱᱟ, ᱡᱟᱦᱟᱸ ᱫᱚᱠᱚ ᱢᱮᱱ ᱞᱮᱠᱟ ᱱᱚᱰᱮ ᱰᱟᱹᱵᱽᱨᱟᱹ ᱛᱮ ᱯᱟᱯ ᱢᱮᱴᱟᱜ ᱛᱟᱦᱮᱱᱟ, ᱛᱚ ᱚᱱᱟ ᱜᱮ ᱡᱟᱭᱜᱟ ᱠᱟᱱᱟ᱾ ᱟᱨ ᱱᱚᱣᱟ ᱯᱮ ᱧᱮᱞ ᱫᱟᱲᱮᱭᱟᱜᱼᱟ, ᱛᱟᱭᱚᱢ ᱨᱮ ᱢᱚᱱᱫᱤᱨ ᱢᱮᱱᱟᱜᱼᱟ, ᱟᱨ ᱪᱟᱨᱚ ᱛᱚᱨᱚᱯ ᱯᱮ ᱧᱮᱞ ᱫᱟᱲᱮᱭᱟᱜᱼᱟ᱾ ᱟᱨ ᱱᱚᱰᱮ ᱜᱮ ᱡᱟᱦᱟᱸᱭ ᱠᱚ ᱢᱮᱱᱟ ᱯᱟᱭᱨᱟ ᱞᱮᱱᱠᱷᱟᱡ ᱠᱚ, ᱱᱚᱛᱮ ᱫᱚ ᱢᱟᱱᱮ ᱯᱟᱯ ᱠᱚ ᱢᱮᱴᱟᱜ ᱛᱟᱦᱮᱱᱟ᱾ ᱟᱨ ᱧᱮᱞ ᱛᱮᱦᱚᱸ ᱟᱹᱰᱤ ᱵᱮᱥ ᱜᱮ ᱧᱮᱞᱚᱜ ᱠᱟᱱᱟ ᱱᱚᱰᱮᱱᱟᱜ ᱡᱟᱭᱜᱟ ᱠᱚ᱾ ᱟᱨ ᱧᱮᱞ ᱛᱟᱵᱚᱱ ᱯᱮ, ᱟᱨ ᱫᱮᱞᱟᱝ ᱪᱮᱫ ᱠᱚᱵᱚᱱ ᱪᱮᱠᱟᱭᱮᱫ ᱠᱟᱱᱟ ᱚᱱᱟ ᱠᱚᱵᱚᱱ ᱧᱮᱞᱟ᱾ ᱟᱨ ᱟᱹᱰᱤ ᱵᱮᱥ ᱱᱚᱜᱼᱚᱭ ᱯᱮ ᱧᱮᱞᱟ ᱢᱚᱱᱫᱤᱨ᱾ ᱚᱸᱰᱮᱱᱟᱜ ᱫᱟᱜ ᱨᱮᱜᱮ ᱟᱹᱰᱤ ᱜᱟᱱ ᱦᱚᱲ ᱠᱚ ᱯᱟᱭᱨᱟᱜ ᱛᱟᱦᱮᱱᱟ, ᱡᱚᱠᱷᱚᱱ ᱯᱩᱨᱟᱹ ᱢᱟᱱᱮ ᱢᱚᱦᱳᱛᱥᱚᱵ ᱡᱟᱦᱟᱸ ᱠᱚ ᱫᱚᱦᱚ ᱠᱟᱜᱼᱟ, ᱢᱮᱞᱟ ᱨᱮᱱᱟᱜ, ᱛᱚ ᱩᱱ ᱡᱚᱦᱚᱜ ᱯᱩᱡᱟᱹ ᱞᱟᱹᱜᱤᱫ ᱟᱭᱢᱟ ᱥᱨᱚᱫᱷᱟᱧᱡᱚᱞᱤ ᱮᱢ ᱞᱟᱹᱜᱤᱫ, ᱪᱤᱞᱤ ᱠᱚ ᱢᱮᱛᱟ ᱠᱚᱣᱟ, ᱯᱩᱡᱟᱹ ᱞᱟᱹᱜᱤᱫ ᱡᱟᱦᱟᱸᱭ ᱦᱚᱲ ᱠᱚ ᱦᱤᱡᱩᱜ, ᱩᱱᱠᱩ ᱱᱚᱰᱮ ᱜᱮᱠᱚ ᱯᱟᱭᱨᱟᱜ ᱛᱟᱦᱮᱱᱟ᱾ ᱟᱨ ᱟᱹᱰᱤ ᱵᱮᱥ ᱱᱚᱜᱼᱚᱭ ᱯᱮ ᱧᱮᱞ ᱫᱟᱲᱮᱭᱟᱜᱼᱟ᱾ ᱟᱨ ᱪᱮᱫ ᱤᱧ ᱢᱮᱱᱟ, ᱟᱨ ᱱᱚᱣᱟ ᱡᱟᱦᱟᱸ ᱢᱚᱱᱫᱤᱨ ᱯᱮ ᱧᱮᱞᱮᱫ ᱠᱟᱱᱟ, ᱱᱚᱣᱟ ᱫᱚ ᱟᱵᱚ ᱦᱚᱲ ᱠᱚᱣᱟᱜ ᱫᱚ ᱵᱟᱝ ᱠᱟᱱᱟ, ᱫᱤᱠᱩ ᱠᱚ ᱞᱟᱹᱜᱤᱫ ᱠᱟᱱᱟ᱾ ᱟᱨ ᱡᱟᱦᱟᱸᱭ ᱫᱤᱠᱩ ᱠᱟᱱᱟ ᱠᱚ, ᱩᱱᱠᱩ ᱠᱚ ᱯᱩᱡᱟᱹᱭ ᱛᱟᱦᱮᱱᱟ᱾ ᱟᱨ ᱟᱵᱚ ᱦᱚᱲ ᱦᱚᱯᱚᱱ ᱥᱟᱱᱛᱟᱞ ᱠᱚ ᱞᱟᱹᱜᱤᱫ ᱫᱚ ᱪᱮᱛᱟᱱ ᱵᱩᱨᱩ ᱨᱮ, ᱵᱟᱰᱟᱭ ᱠᱟᱹᱫᱟᱹᱧ ᱵᱚᱞᱮ ᱢᱟᱨᱟᱝ ᱵᱩᱨᱩ ᱢᱮᱱᱟᱭᱟ ᱥᱮ, ᱛᱚ ᱚᱸᱰᱮ ᱜᱮ ᱟᱵᱚ ᱦᱚᱲ ᱫᱚᱵᱚᱱ ᱯᱩᱡᱟᱹᱭ ᱛᱟᱦᱮᱱᱟ᱾ ᱟᱨ ᱵᱟᱫᱽ ᱵᱟᱹᱠᱤ ᱫᱚ ᱫᱤᱠᱩ ᱠᱚᱣᱟᱜ ᱢᱮᱱᱟᱜᱼᱟ᱾ ᱟᱨ ᱵᱟᱰᱟᱭ ᱠᱟᱹᱫᱟᱹᱧ ᱡᱮᱱ ᱠᱚᱣᱟᱜ ᱦᱚᱸ ᱢᱮᱱᱟᱜᱼᱟ, ᱢᱟᱱᱮ ᱟᱭᱢᱟ ᱫᱷᱚᱨᱚᱢ ᱞᱮᱠᱟᱱ ᱦᱚᱲᱟᱜ ᱢᱮᱱᱟᱜᱼᱟ᱾ ᱟᱫᱚ ᱪᱤᱞᱤ ᱪᱤᱞᱤ ᱫᱷᱚᱨᱚᱢ ᱵᱟᱞᱟ ᱢᱮᱱᱟᱜ ᱛᱟᱠᱚᱣᱟ, ᱢᱮᱱᱠᱷᱟᱱ ᱠᱷᱟᱥ ᱠᱟᱨᱛᱮᱧ ᱵᱟᱲᱟᱭᱟ ᱡᱮ ᱢᱮᱱᱛᱮ ᱱᱚᱣᱟ ᱢᱟᱱᱫᱟᱨ ᱵᱩᱨᱩ ᱨᱮ ᱟᱵᱚ ᱦᱚᱲ ᱦᱚᱯᱚᱱᱟᱜ ᱟᱨ ᱦᱤᱱᱫᱩ ᱠᱚᱣᱟᱜ ᱟᱨ ᱡᱮᱱ ᱠᱚᱣᱟᱜ ᱯᱩᱡᱟᱹ ᱯᱟᱥᱟ ᱢᱮᱱᱟᱜᱼᱟ᱾ ᱛᱚ ᱴᱷᱤᱠ ᱜᱮᱭᱟ, ᱫᱮᱞᱟ ᱵᱚᱱ ᱧᱮᱞᱟ ᱪᱮᱫ ᱠᱚ ᱢᱮᱱᱟᱜᱼᱟ ᱟᱨ ᱪᱮᱫ ᱫᱚ ᱵᱟᱹᱱᱩᱜᱼᱟ᱾ ᱱᱚᱜᱼᱚᱭ ᱯᱮ ᱧᱮᱞ ᱫᱟᱲᱮᱭᱟᱜᱼᱟ, ᱱᱚᱣᱟ ᱜᱟᱹᱰᱭᱟᱹ ᱛᱟᱞᱟᱨᱮ ᱡᱟᱦᱟᱸ ᱢᱚᱱᱫᱤᱨ ᱢᱮᱱᱟᱜ, ᱦᱤᱱᱫᱩ ᱠᱚᱣᱟᱜ ᱢᱚᱱᱫᱤᱨ, ᱟᱨ ᱟᱵᱚ ᱵᱚᱱ ᱧᱮᱞ ᱫᱟᱲᱮᱭᱟᱜᱼᱟ, ᱦᱟᱱᱮ ᱧᱮᱞᱚᱜ ᱠᱟᱱᱟ ᱢᱟᱱᱫᱟᱨ ᱵᱩᱨᱩ ᱛᱟᱭᱚᱢ ᱥᱮᱫ ᱨᱮ᱾ ᱟᱨ ᱱᱚᱣᱟ ᱜᱟᱹᱰᱭᱟᱹ ᱨᱮᱯᱮ ᱧᱮᱞᱟ, ᱞᱮᱵᱮᱫ ᱞᱟᱹᱣᱠᱟᱹ ᱢᱮᱱᱟᱜᱼᱟ, ᱡᱟᱦᱟᱸ ᱫᱚ ᱱᱚᱣᱟ ᱨᱮ ᱫᱮᱡ ᱠᱟᱛᱮ ᱡᱟᱦᱟᱸᱭ ᱠᱚ ᱤᱱᱡᱚᱭ ᱞᱟᱹᱜᱤᱫ ᱱᱚᱣᱟ ᱰᱟᱦᱟᱨ ᱨᱮᱠᱚ ᱟᱹᱪᱩᱨᱚᱜ, ᱱᱚᱣᱟ ᱜᱟᱹᱰᱭᱟᱹ ᱨᱮᱠᱚ ᱟᱹᱪᱩᱨᱚᱜ ᱛᱟᱦᱮᱱᱟ᱾ ᱱᱚᱣᱟ ᱯᱮ ᱧᱮᱞᱟ, ᱞᱮᱵᱮᱫ ᱞᱟᱹᱣᱠᱟᱹ ᱪᱮᱫ ᱞᱮᱠᱟ ᱧᱮᱞᱚᱜ ᱠᱟᱱᱟ᱾ ᱟᱨ ᱞᱟᱹᱣᱠᱟᱹ ᱦᱚᱸ ᱟᱹᱰᱤ ᱯᱷᱮᱱᱴᱟᱥᱴᱤᱠ ᱧᱮᱞᱚᱜ ᱠᱟᱱᱟ᱾ ᱤᱧ ᱦᱚᱸ ᱵᱟᱹᱧ ᱧᱮᱞ ᱵᱟᱲᱟ ᱟᱠᱟᱫ ᱛᱟᱦᱮᱱᱟ, ᱟᱨ ᱱᱚᱣᱟ ᱯᱮᱦᱞᱤ ᱵᱟᱨᱤᱧ ᱧᱮᱞᱮᱫ ᱠᱟᱱᱟ ᱞᱮᱵᱮᱫ ᱞᱟᱹᱣᱠᱟᱹ᱾ ᱟᱨ ᱱᱚᱜᱼᱚᱭ ᱯᱮ ᱧᱮᱞᱟ, ᱟᱨ ᱟᱹᱰᱤ ᱵᱮᱥ ᱧᱮᱞᱚᱜ ᱠᱟᱱᱟ ᱱᱚᱣᱟ ᱞᱟᱹᱣᱠᱟᱹ᱾ ᱜᱟᱛᱮ ᱠᱚ, ᱟᱨ ᱱᱚᱜᱼᱚᱭ ᱯᱮ ᱧᱮᱞ ᱫᱟᱲᱮᱭᱟᱜᱼᱟ ᱱᱚᱣᱟ ᱫᱟᱜ ᱛᱟᱞᱟ ᱨᱮ ᱢᱚᱱᱫᱤᱨ, ᱟᱨ ᱱᱚᱛᱮ ᱯᱮ ᱧᱮᱞ ᱠᱚᱣᱟ ᱱᱩᱠᱩ ᱫᱚ ᱯᱩᱡᱟᱹ ᱥᱟᱢᱟᱱ ᱟᱹᱠᱷᱨᱤᱧ ᱠᱚ, ᱡᱟᱦᱟᱸ ᱫᱚ ᱱᱚᱰᱮ ᱡᱟᱦᱟᱸᱭ ᱯᱩᱡᱟᱹ ᱠᱚ ᱦᱤᱡᱩᱜᱼᱟ ᱩᱱᱠᱩ ᱞᱟᱹᱜᱤᱫ ᱠᱚ ᱟᱹᱠᱷᱨᱤᱧ ᱫᱟ᱾ ᱱᱚᱰᱮ ᱯᱮ ᱧᱮᱞᱟ ᱱᱩᱠᱩ ᱠᱚ ᱵᱮᱱᱟᱣ ᱟᱠᱟᱫ ᱠᱚᱣᱟ, ᱡᱟᱦᱟᱸᱭ ᱫᱚ ᱢᱤᱫᱴᱮᱡ ᱛᱟᱞᱟᱨᱮ ᱵᱩᱨᱩ ᱢᱮᱱᱟᱜᱼᱟ ᱟᱨ ᱦᱟᱱᱟ ᱞᱟᱠᱷᱟ ᱨᱮᱦᱚᱸ ᱦᱚᱲ ᱢᱮᱱᱟᱜ ᱠᱚᱣᱟ, ᱱᱚᱣᱟ ᱞᱟᱠᱷᱟ ᱨᱮᱦᱚᱸ ᱦᱚᱲ ᱢᱮᱱᱟᱜ ᱠᱚᱣᱟ᱾ ᱦᱟᱱᱟ ᱞᱟᱠᱷᱟ ᱨᱮᱫᱚ ᱮᱠᱮᱱ ᱯᱩᱸᱰ ᱦᱚᱲ, ᱱᱚᱣᱟ ᱞᱟᱠᱷᱟ ᱨᱮ ᱮᱠᱮᱱ ᱦᱮᱸᱫᱮ ᱦᱚᱲ, ᱟᱨ ᱩᱱᱤ ᱵᱤᱧ ᱠᱚ ᱚᱨᱮ ᱠᱟᱱᱟ᱾ ᱟᱨ ᱯᱮ ᱧᱮᱞ ᱫᱟᱲᱮᱭᱟᱜᱼᱟ᱾ ᱟᱨ ᱱᱚᱣᱟ ᱫᱚ ᱤᱧ ᱯᱷᱳᱴᱳ ᱠᱚᱨᱮ ᱜᱤᱧ ᱧᱮᱞ ᱠᱟᱜ ᱛᱟᱦᱮᱱᱟ, ᱢᱮᱱᱠᱷᱟᱱ ᱛᱮᱦᱮᱧ ᱨᱤᱭᱮᱞ ᱨᱮ ᱦᱮᱡ ᱠᱟᱛᱮᱧ ᱧᱮᱞ ᱠᱮᱜᱼᱟ, ᱱᱚᱰᱮ ᱦᱮᱡ ᱠᱟᱛᱮ᱾ ᱛᱚ ᱱᱚᱜᱼᱚᱭ ᱯᱮ ᱧᱮᱞᱟ, ᱤᱧ ᱱᱚᱣᱟ ᱡᱟᱦᱟᱸᱧ ᱧᱮᱞᱮᱫ ᱠᱟᱱᱟ ᱤᱧᱟᱹᱜ ᱛᱟᱭᱚᱢ ᱨᱮ, ᱡᱟᱦᱟᱸᱭ ᱵᱤᱧ ᱠᱚ ᱚᱨᱮ ᱠᱟᱱᱟ, ᱱᱚᱣᱟ ᱫᱚ ᱤᱧ ᱯᱷᱳᱴᱳ ᱨᱮᱜᱮᱧ ᱧᱮᱞ ᱟᱠᱟᱫ ᱛᱟᱦᱮᱱᱟ ᱡᱚᱠᱷᱚᱱᱤᱧ ᱥᱟᱨᱪ ᱞᱮᱫᱟ ᱢᱟᱱᱫᱟᱨ ᱵᱩᱨᱩ᱾ ᱛᱚ ᱛᱚᱠᱷᱚᱱ ᱱᱩᱠᱩ ᱯᱷᱳᱴᱳ ᱠᱚ ᱧᱮᱞᱚᱜ ᱠᱟᱱ ᱛᱟᱦᱮᱱᱟ᱾ ᱟᱨ ᱛᱤᱦᱤᱧ ᱱᱚᱰᱮ ᱥᱮᱴᱮᱨ ᱠᱟᱛᱮ ᱤᱧ ᱛᱤᱦᱤᱧ ᱨᱤᱭᱮᱞ ᱨᱮᱧ ᱧᱮᱞᱮᱫ ᱠᱚᱣᱟ᱾ ᱟᱨ ᱟᱹᱰᱤ ᱵᱮᱥ ᱧᱮᱞ ᱠᱟᱛᱮ ᱟᱹᱰᱤ ᱢᱚᱡᱽ ᱟᱹᱭᱠᱟᱹᱜ ᱠᱟᱱᱟ᱾ ᱟᱨ ᱱᱤᱛᱚᱜ ᱫᱚ ᱩᱢ ᱠᱟᱛᱮ ᱱᱤᱛᱚᱜ ᱪᱮᱛᱟᱱ ᱵᱩᱨᱩ ᱥᱮᱫ ᱤᱧ ᱨᱟᱠᱟᱵᱚᱜᱼᱟ ᱟᱨ ᱪᱮᱛᱟᱱ ᱥᱮᱫ ᱵᱩᱨᱩ ᱨᱮᱱᱟᱜ ᱤᱧ ᱩᱫᱩᱜ ᱟᱵᱚᱱᱟ᱾ ᱴᱷᱤᱠ ᱜᱮᱭᱟ, ᱟᱪᱪᱷᱟ᱾ ᱟᱨ ᱱᱚᱣᱟ ᱯᱮ ᱧᱮᱞᱟ, ᱱᱚᱣᱟ ᱡᱟᱦᱟᱸ ᱜᱟᱹᱰᱭᱟᱹ ᱠᱟᱱᱟ, ᱱᱚᱣᱟ ᱜᱟᱹᱰᱭᱟᱹ ᱫᱚᱠᱚ ᱢᱮᱱᱟ, ᱱᱚᱣᱟ ᱜᱟᱹᱰᱭᱟᱹ ᱨᱮ ᱯᱟᱭᱨᱟ ᱞᱮᱱᱠᱷᱟᱱ ᱯᱟᱯ ᱢᱮᱴᱟᱜᱼᱟ᱾ ᱟᱫᱚ ᱪᱮᱠᱟᱢ ᱵᱟᱲᱟᱭᱟ ᱯᱟᱯ ᱢᱮᱴᱟᱜᱼᱟ ᱥᱮ ᱵᱟᱝ ᱢᱮᱴᱟᱜᱼᱟ? ᱢᱮᱱᱠᱷᱟᱱ ᱫᱮᱞᱟᱝ, ᱢᱚᱱᱮᱨᱮ ᱵᱤᱥᱣᱟᱹᱥ, ᱢᱚᱱᱮᱨᱮ ᱚᱱᱛᱚᱨ ᱨᱮ ᱵᱤᱥᱣᱟᱹᱥ ᱠᱟᱛᱮ ᱟᱵᱚ ᱵᱚᱱ ᱛᱩᱯᱩᱱᱚᱜᱼᱟ, ᱛᱟᱠᱤ ᱥᱟᱹᱨᱤᱜᱮ ᱡᱟᱦᱟᱸ ᱢᱮᱱ ᱠᱟᱛᱷᱟ ᱠᱟᱱᱟ, ᱚᱱᱟ ᱯᱟᱞᱮ ᱥᱟᱹᱨᱤ ᱡᱤᱱᱤᱥ ᱠᱟᱱ ᱜᱮᱭᱟ᱾ ᱛᱚ ᱫᱮᱞᱟᱝ, ᱛᱚ ᱱᱤᱛᱚᱜ ᱫᱚ ᱰᱟᱹᱵᱽᱨᱟᱹ ᱦᱩᱭᱩᱜᱼᱟ᱾ ᱱᱚᱜᱼᱚᱭ ᱯᱮ ᱧᱮᱞ ᱠᱚᱣᱟ, ᱵᱟᱨ ᱵᱟᱨᱤᱧ ᱩᱫᱩᱜ ᱮᱫ ᱠᱚᱣᱟ ᱪᱮᱫ ᱞᱮᱠᱟ ᱠᱚ ᱚᱨᱮ ᱠᱟᱱᱟ ᱠᱚ᱾ ᱛᱚ ᱴᱷᱤᱠ ᱜᱮᱭᱟ, ᱟᱨᱚ ᱫᱮᱞᱟᱧ ᱫᱮᱠᱷᱟᱣ ᱵᱚᱱᱟ ᱪᱮᱫ ᱠᱚ ᱢᱮᱱᱟᱜᱼᱟ ᱱᱚᱣᱟ ᱵᱩᱨᱩ ᱨᱮ᱾ ᱟᱨ ᱦᱟᱱᱮ ᱦᱟᱸᱜ ᱯᱮ ᱧᱮᱞᱮᱫ ᱠᱟᱱᱟ, ᱦᱟᱱᱮ ᱦᱟᱱᱛᱮ ᱵᱩᱨᱩ ᱫᱚ ᱢᱮᱱᱟᱜᱼᱟ᱾ ᱟᱫᱚ ᱚᱱᱛᱮ ᱜᱮ ᱦᱟᱸᱜ ᱨᱟᱠᱟᱵ ᱦᱩᱭᱩᱜᱼᱟ᱾ ᱟᱨ ᱫᱮᱞᱟᱝ ᱛᱚᱵᱮ ᱧᱮᱞ ᱞᱮᱜᱮ ᱵᱚᱱ᱾ ᱢᱟᱱᱫᱟᱨ ᱵᱩᱨᱩ ᱨᱮ ᱨᱟᱠᱟᱵ ᱞᱟᱹᱜᱤᱫ ᱱᱚᱣᱟ ᱜᱮ ᱮᱛᱚᱦᱚᱵ ᱰᱟᱦᱟᱨ᱾ ᱱᱚᱰᱮ ᱠᱷᱚᱱ, ᱱᱚᱣᱟ ᱥᱤᱲᱤ ᱠᱷᱚᱱ ᱜᱮ ᱮᱛᱚᱦᱚᱵ ᱨᱟᱠᱟᱵ ᱫᱚ᱾ ᱟᱨ ᱱᱚᱣᱟ ᱰᱟᱦᱟᱨ ᱛᱮᱜᱮ ᱫᱮᱞᱟᱝ ᱱᱤᱛᱚᱜ ᱫᱚᱵᱚᱱ ᱨᱟᱠᱟᱵᱚᱜᱼᱟ, ᱡᱟᱦᱟᱸ ᱫᱚ ᱢᱟᱱᱫᱟᱨ ᱵᱩᱨᱩ ᱪᱮᱛᱟᱱ᱾ ᱟᱨ ᱧᱮᱞ ᱯᱮ, ᱱᱤᱛᱚᱜ ᱫᱚ ᱤᱧ ᱨᱟᱠᱟᱵᱚᱜ ᱤᱧ ᱮᱦᱚᱵ ᱮᱱᱟ᱾ ᱜᱟᱛᱮ ᱠᱚ, ᱟᱨ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜᱼᱟ, ᱱᱤᱛᱚᱜ ᱤᱧ ᱮᱦᱚᱵ ᱠᱮᱫᱟ᱾ ᱱᱚᱰᱮ ᱯᱮ ᱧᱮᱞ ᱫᱟᱲᱮᱭᱟᱜᱼᱟ, ᱦᱟᱱᱮ ᱚᱸᱰᱮ ᱠᱷᱚᱡ ᱮᱦᱚᱵ ᱠᱟᱱᱟ᱾ ᱟᱨ ᱚᱸᱰᱮ ᱠᱷᱚᱡ ᱱᱤᱛᱚᱜ ᱫᱚ ᱤᱧ ᱱᱚᱜᱼᱚᱭ ᱫᱮᱡ ᱮᱱᱟ, ᱵᱟᱨ ᱯᱮ ᱥᱤᱲᱤ, ᱵᱟᱨ ᱯᱮ ᱛᱟᱲᱟᱢᱤᱧ ᱫᱮᱡ ᱮᱱᱟ᱾ ᱟᱨ ᱱᱤᱛᱚᱜ ᱫᱚᱵᱚᱱ ᱪᱟᱞᱟᱜᱼᱟ ᱟᱵᱚ ᱵᱩᱨᱩ ᱪᱮᱛᱟᱱ᱾ ᱛᱚ ᱫᱮᱞᱟᱝ ᱵᱚᱱ ᱪᱟᱞᱟᱣ ᱞᱮᱱ ᱜᱮ, ᱟᱨᱤᱧ ᱩᱫᱩᱜ ᱵᱚᱱᱟ ᱚᱸᱰᱮᱱᱟᱜ ᱱᱟᱡᱟᱨᱟ ᱪᱮᱫ ᱞᱮᱠᱟ ᱢᱮᱱᱟᱜᱼᱟ ᱟᱨ ᱪᱮᱫ ᱞᱮᱠᱟ ᱫᱚ ᱵᱟᱝ, ᱟᱨ ᱛᱤᱱᱟᱹᱜ ᱜᱷᱟᱹᱲᱤᱡ ᱞᱟᱜᱟᱜ ᱠᱟᱱᱟ, ᱛᱤᱱᱟᱹᱜ ᱜᱷᱟᱹᱲᱤᱡ ᱵᱟᱝ, ᱚᱱᱟ ᱴᱟᱭᱤᱢ ᱵᱚᱱ ᱧᱮᱞᱟ᱾ ᱡᱮ ᱪᱮᱛᱟᱱ ᱵᱩᱨᱩ ᱦᱟᱹᱵᱤᱡ ᱫᱮᱡᱚᱜ ᱛᱮ ᱛᱤᱱᱟᱹᱜ ᱴᱟᱭᱤᱢ ᱞᱟᱜᱟᱜ ᱠᱟᱱᱟ᱾ ᱛᱚ ᱱᱚᱣᱟ ᱫᱚ ᱠᱟᱱᱟ ᱢᱟᱱᱫᱟᱨ ᱵᱩᱨᱩ, ᱵᱟᱝᱠᱟ ᱡᱮᱞᱟ, ᱵᱚᱝᱥᱤ ᱯᱨᱚᱠᱷᱚᱸᱰ ᱨᱮ ᱡᱟᱦᱟᱸ ᱢᱮᱱᱟᱜᱼᱟ᱾ ᱛᱚ ᱴᱷᱤᱠ ᱜᱮᱭᱟ, ᱫᱮᱞᱟ ᱱᱤᱛᱚᱜ ᱫᱚᱵᱚᱱ ᱫᱮᱡ ᱞᱮᱱ ᱜᱮ᱾ ᱟᱨ ᱦᱚᱲ ᱫᱚ ᱦᱟᱸᱜ ᱟᱹᱰᱤ ᱜᱟᱱ ᱜᱮᱠᱚ ᱦᱮᱡ ᱠᱟᱱᱟ᱾ ᱟᱨ ᱦᱟᱸᱰᱮ ᱜᱟᱹᱰᱭᱟᱹ ᱨᱮᱦᱚᱸ ᱠᱚ ᱰᱟᱹᱵᱽᱨᱟᱹᱜ ᱠᱟᱱ ᱛᱟᱦᱮᱱᱟ᱾ ᱟᱨ ᱱᱚᱜᱼᱚᱭ ᱱᱤᱛ ᱦᱚᱸᱠᱚ ᱨᱟᱠᱟᱵᱚᱜ ᱠᱟᱱᱟ᱾ ᱟᱨ ᱛᱤᱱᱟᱹᱜ ᱜᱟᱱ ᱯᱟᱥᱮᱡ ᱦᱚᱲ ᱫᱚᱠᱚ ᱪᱮᱛᱟᱱ ᱥᱮᱫ ᱠᱚ ᱨᱟᱠᱟᱵ ᱠᱟᱱᱟ᱾ ᱟᱨ ᱱᱚᱜᱼᱚᱭ ᱤᱧ ᱦᱚᱸᱧ ᱨᱟᱠᱟᱵᱚᱜ ᱠᱟᱱᱟ᱾ ᱱᱚᱜᱼᱚᱭ ᱥᱤᱲᱤ ᱟᱹᱰᱤ ᱢᱚᱡᱽ ᱠᱚ ᱵᱮᱱᱟᱣ ᱠᱟᱜᱼᱟ, ᱡᱚᱵᱠᱤ ᱱᱚᱸᱰᱮ ᱫᱚ ᱮᱠᱮᱱ ᱫᱷᱤᱨᱤ ᱠᱟᱱᱟ, ᱫᱷᱤᱨᱤ ᱨᱮᱱᱟᱜ ᱵᱩᱨᱩ ᱠᱟᱱᱟ᱾ ᱟᱫᱚ ᱡᱩᱫᱤ ᱱᱚᱣᱟ ᱥᱤᱲᱤ ᱡᱩᱫᱤ ᱵᱟᱠᱚ ᱵᱮᱱᱟᱣ ᱠᱮᱭᱟ, ᱛᱚᱵᱮ ᱱᱚᱣᱟ ᱫᱷᱤᱨᱤ ᱨᱮᱫᱚ, ᱱᱚᱣᱟ ᱫᱷᱤᱨᱤ ᱵᱩᱨᱩ ᱨᱮᱫᱚ ᱚᱦᱚᱜᱮᱢ ᱫᱮᱡ ᱫᱟᱲᱮᱭᱟᱜᱼᱟ᱾ ᱛᱚ ᱟᱹᱰᱤ ᱵᱮᱥ ᱟᱨ ᱟᱹᱰᱤ ᱱᱟᱯᱟᱭ ᱜᱮ ᱱᱚᱜᱼᱚᱭ ᱠᱚ ᱵᱮᱱᱟᱣ ᱟᱠᱟᱫᱼᱟ᱾ ᱱᱚᱜᱼᱚᱭ 9 ᱵᱟᱡᱽ ᱠᱮ 10 ᱢᱤᱱᱤᱴ ᱠᱷᱚᱡ ᱫᱮᱡᱚᱜ ᱤᱧ ᱥᱴᱟᱨᱴ ᱠᱟᱫᱟ᱾ ᱟᱨᱤᱧ ᱧᱮᱞᱮᱫ ᱠᱟᱱᱟ ᱛᱤᱱ ᱦᱟᱹᱵᱤᱡ ᱤᱧ ᱫᱮᱡ ᱫᱟᱲᱮᱭᱟᱜ ᱠᱟᱱᱟ, ᱛᱤᱱᱟᱹᱜ ᱡᱚᱞᱫᱤᱧ ᱫᱮᱡᱚᱜ ᱠᱟᱱᱟ, ᱚᱱᱟᱧ ᱧᱮᱞ ᱮᱫᱟ ᱦᱟᱸᱜ᱾ ᱛᱤᱱᱟᱹᱜ ᱴᱟᱭᱤᱢ ᱨᱮ ᱦᱟᱸᱰᱮ ᱪᱮᱛᱟᱱ ᱵᱩᱨᱩᱧ ᱫᱮᱡ ᱛᱤᱭᱟᱹᱜ ᱮᱫᱟ᱾ ᱱᱚᱜᱼᱚᱭ ᱟᱫᱷᱟ ᱡᱷᱟᱹᱞ ᱫᱚᱧ ᱫᱮᱡ ᱛᱤᱭᱟᱹᱜ ᱠᱟᱫᱟ, ᱟᱫᱷᱟ ᱦᱚᱸ ᱵᱟᱹᱧ ᱛᱤᱭᱟᱹᱜ ᱠᱟᱫᱟ, ᱢᱮᱱᱠᱷᱟᱱ ᱡᱟᱦᱟᱸ ᱛᱤᱱᱟᱹᱜ ᱜᱤᱧ ᱦᱮᱡ ᱛᱤᱭᱟᱹᱜ ᱠᱟᱫᱟ, ᱛᱤᱭᱟᱹᱜ ᱠᱟᱹᱫᱟᱹᱧ ᱦᱟᱸᱜ᱾ ᱟᱨ ᱱᱚᱜᱼᱚᱭ ᱯᱮ ᱧᱮᱞᱟ, ᱱᱚᱣᱟ ᱫᱚ ᱚᱱᱟ ᱞᱟᱭᱤᱱ ᱠᱟᱱᱟ, ᱡᱟᱦᱟᱸ ᱛᱮᱫᱚ ᱚᱱᱟ ᱦᱟᱸᱰᱮ ᱚᱲᱟᱜ ᱠᱷᱚᱡ ᱚᱱᱟ ᱡᱟᱦᱟᱸ ᱪᱮᱫ ᱠᱚ ᱢᱮᱛᱟᱜᱼᱟ, ᱜᱟᱹᱰᱤ ᱞᱤᱯᱷᱴ ᱞᱮᱠᱟᱱᱟᱜ ᱠᱟᱱᱟ, ᱚᱱᱟ ᱛᱮᱠᱚ ᱫᱮᱡ ᱨᱟᱠᱟᱵᱚᱜ ᱛᱟᱦᱮᱱᱟ᱾ ᱟᱨ ᱦᱟᱹᱬᱩ ᱠᱚ ᱟᱹᱰᱤ ᱩᱛᱟᱹᱨ ᱢᱮᱱᱟᱜ ᱠᱚᱣᱟ ᱠᱟᱹᱴᱤᱡ ᱠᱟᱹᱴᱤᱡ, ᱟᱨ ᱱᱩᱠᱩ ᱯᱮ ᱧᱮᱞ ᱠᱚᱣᱟ ᱦᱟᱹᱬᱩ ᱠᱚ᱾ ᱟᱨ ᱱᱚᱜᱼᱚᱭ ᱯᱮ ᱧᱮᱞᱟ ᱫᱷᱤᱨᱤ ᱛᱮ ᱟᱹᱰᱤ ᱢᱟᱨᱟᱝ ᱧᱮᱞᱚᱜ ᱠᱟᱱᱟ ᱫᱷᱤᱨᱤ᱾ ᱱᱤᱛ ᱦᱚᱸ ᱟᱹᱣᱨᱤᱧ ᱪᱟᱞᱟᱣ ᱛᱤᱭᱟᱹᱜᱟ᱾ ᱟᱨ ᱱᱚᱣᱟ ᱱᱤᱛ ᱢᱟᱧ ᱥᱩᱨᱩ ᱟᱠᱟᱫ ᱮᱱᱛᱮ, ᱟᱫᱚ ᱤᱱᱟᱹᱜ ᱩᱥᱟᱹᱨᱟ ᱫᱚ ᱚᱠᱟᱨᱤᱧ ᱛᱤᱭᱟᱹᱜᱟ? ᱢᱮᱱᱠᱷᱟᱱ ᱡᱟᱦᱟᱸ ᱛᱤᱱᱟᱹᱜ ᱤᱧ ᱦᱮᱡ ᱟᱠᱟᱱᱟ, ᱚᱱᱠᱟᱧ ᱟᱹᱭᱠᱟᱹᱣ ᱮᱫᱟ ᱟᱫᱷᱟ ᱫᱚ ᱯᱟᱥᱮᱡ ᱤᱧ ᱦᱮᱡ ᱟᱠᱟᱱᱟ, ᱢᱮᱱᱠᱷᱟᱱ ᱟᱫᱷᱟ ᱦᱟᱹᱵᱤᱡ ᱦᱚᱸ ᱵᱟᱹᱧ ᱦᱮᱡ ᱟᱠᱟᱱᱟ᱾ ᱱᱤᱛ ᱦᱚᱸ ᱪᱟᱞᱟᱜ ᱛᱮᱜᱮ ᱢᱤᱱᱟᱹᱧᱟ᱾ ᱟᱨ ᱱᱚᱜᱼᱚᱭ ᱯᱮ ᱧᱮᱞᱟ, ᱟᱹᱰᱤ ᱯᱷᱮᱱᱴᱟᱥᱴᱤᱠ ᱟᱹᱭᱠᱟᱹᱜ ᱠᱟᱱᱟ᱾ ᱟᱨ ᱱᱚᱣᱟ ᱡᱟᱦᱟᱸ ᱠᱚ ᱵᱮᱱᱟᱣ ᱟᱠᱟᱫᱼᱟ, ᱱᱚᱣᱟ ᱪᱮᱫ ᱠᱚ ᱢᱮᱛᱟᱜᱼᱟ, ᱱᱚᱣᱟ ᱮᱱᱛᱮᱫ ᱥᱤᱲᱤ, ᱟᱹᱰᱤ ᱯᱷᱮᱱᱴᱟᱥᱴᱤᱠ, ᱟᱹᱰᱤ ᱢᱚᱡᱽ ᱠᱚ ᱵᱮᱱᱟᱣ ᱟᱠᱟᱫᱼᱟ᱾ ᱫᱮᱡᱚᱜ ᱛᱮ ᱯᱷᱮᱰᱚᱜ ᱛᱮ ᱯᱟᱞᱮ ᱱᱟᱯᱟᱭ ᱜᱮ ᱦᱟᱸᱜ ᱵᱩᱡᱷᱟᱹᱜᱼᱟ, ᱢᱮᱱᱠᱷᱟᱱ ᱫᱮᱡᱚᱜ ᱨᱮ ᱟᱹᱰᱤ ᱢᱚᱡᱽ ᱜᱮ ᱟᱹᱭᱠᱟᱹᱜ ᱠᱟᱱᱟ᱾ ᱛᱚ ᱫᱮᱞᱟᱝ ᱵᱚᱱ ᱧᱮᱞ ᱞᱟᱹᱜᱤᱫ ᱟᱨᱚ ᱠᱤᱪᱷᱩ᱾ ᱥᱚᱵ ᱠᱷᱚᱱ ᱪᱟᱲᱦᱟᱭᱤᱧ ᱛᱤᱭᱟᱹᱜ ᱠᱟᱫᱟ᱾ ᱱᱚᱸᱰᱮ ᱫᱚ ᱟᱹᱰᱤ ᱜᱮ ᱪᱟᱲᱦᱟᱭ ᱜᱮᱭᱟ, ᱢᱟᱱᱮ ᱟᱹᱰᱤ ᱜᱮ ᱩᱥᱩᱞ ᱜᱮᱭᱟ᱾ ᱞᱟᱛᱟᱨ ᱥᱮᱫ ᱯᱮ ᱧᱮᱞᱟ ᱛᱤᱱᱟᱹᱜ ᱞᱟᱛᱟᱨ, ᱟᱨ ᱪᱮᱛᱟᱱ ᱥᱮᱫ ᱯᱮ ᱧᱮᱞᱟ ᱛᱤᱱᱟᱹᱜ ᱪᱮᱛᱟᱱ᱾ ᱟᱵᱚ ᱵᱚᱱ ᱧᱮᱞ ᱫᱟᱲᱮᱭᱟᱜ ᱠᱟᱱᱟ᱾